ᱦᱟᱭ, ᱦᱮᱞᱳ, ᱡᱚᱦᱟᱨ ᱫᱤᱥᱚᱢ ᱯᱮᱲᱟ ᱠᱚ, ᱥᱟᱹᱜᱩᱱ ᱫᱟᱨᱟᱢ᱾ ᱟᱨ ᱛᱮᱦᱮᱧ ᱟᱨ ᱢᱤᱫᱴᱟᱝ ᱵᱞᱚᱜ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱨᱟᱡᱮᱥ ᱢᱩᱨᱢᱩ᱾ ᱟᱨ ᱛᱚᱵᱮ ᱱᱚᱣᱟ ᱛᱮᱦᱮᱧ ᱚᱠᱟ ᱡᱤᱲᱤᱯ ᱡᱟᱲᱟᱯ ᱨᱮ ᱛᱮᱦᱮᱧ ᱟᱵᱚ ᱡᱟᱱᱩᱣᱟᱨᱤ 26 ᱥᱮ ᱨᱤᱯᱟᱵᱽᱞᱤᱠ ᱰᱮ ᱞᱮᱠᱟᱱ ᱫᱤᱱ ᱨᱮ ᱛᱮᱦᱮᱧ ᱟᱨ ᱢᱤᱫ ᱡᱚᱠᱷᱟᱧ ᱥᱟᱹᱜᱩᱱ ᱫᱟᱨᱟᱢᱮᱫ ᱯᱮᱭᱟ᱾ ᱛᱚᱵᱮ ᱛᱮᱦᱮᱧ ᱛᱷᱟᱢᱵᱽᱱᱮᱞ ᱯᱮ ᱧᱮᱞ ᱠᱮᱫ ᱜᱮᱭᱟ, ᱚᱠᱟ ᱨᱮᱵᱚ ᱦᱮᱡ ᱟᱠᱟᱱᱟ, ᱚᱠᱟ ᱨᱮ ᱵᱟᱝ᱾ ᱟᱨ ᱟᱹᱰᱤ ᱵᱚ ᱮᱱᱡᱚᱭᱟ ᱱᱟᱦᱟᱜ᱾ ᱛᱚᱵᱮ ᱟᱯᱮ ᱧᱮᱞ ᱛᱟᱵᱚᱱ ᱯᱮ᱾ ᱟᱨ ᱵᱟᱹᱲᱛᱤ ᱱᱟᱦᱟᱜ ᱪᱮᱫ ᱠᱚᱞᱤᱧ ᱫᱮᱠᱷᱟᱣᱟ, ᱟᱯᱮ ᱱᱤᱦᱟᱹᱛ ᱯᱮ ᱛᱚᱸᱜᱮ ᱛᱮᱯᱮ ᱛᱟᱦᱮᱱᱟ᱾ ᱪᱚᱞᱚ ᱛᱚᱵᱮ ᱛᱮᱦᱮᱧᱟᱜ ᱵᱞᱚᱜ ᱵᱚ ᱮᱛᱚᱦᱚᱵᱮᱜᱼᱟ᱾ ᱢᱟ ᱛᱚᱵᱮ ᱡᱚᱦᱟᱨ ᱜᱮ᱾ ᱵᱚᱭᱦᱟ ᱯᱮ ᱧᱮᱞ ᱫᱟᱲᱮᱭᱟᱜ ᱠᱟᱱᱟ, ᱱᱚᱰᱮ ᱟᱵᱚ ᱵᱷᱟᱭᱡᱟᱠ ᱥᱮ ᱵᱤᱥᱟᱠᱷᱟᱯᱟᱴᱱᱟ ᱨᱮ ᱢᱤᱫᱴᱟᱝ ᱟᱹᱰᱤ ᱢᱟᱨᱟᱝ ᱩᱛᱥᱚᱵ ᱥᱮ ᱢᱮᱞᱟ ᱦᱩᱭᱩᱜ ᱠᱟᱱᱟ ᱱᱚᱰᱮ ᱫᱚ᱾ ᱟᱨ ᱪᱚᱞᱚ ᱱᱚᱣᱟ ᱞᱟᱛᱟᱨ ᱥᱮᱱ ᱜᱮᱵᱚ ᱪᱟᱞᱟᱣ ᱞᱮᱱ ᱜᱮ᱾ ᱱᱚᱰᱮ ᱟᱹᱰᱤ ᱜᱟᱱ ᱦᱚᱲ ᱟᱨ ᱪᱮᱫ ᱠᱚ ᱱᱟᱦᱟᱜ ᱯᱩᱞᱤᱥ ᱠᱚ ᱥᱮ ᱪᱤᱞᱤ ᱠᱚᱠᱚ ᱦᱮᱡ ᱟᱠᱟᱱ ᱛᱟᱵᱚᱱᱟ᱾ ᱟᱫᱚ ᱟᱞᱮ ᱦᱚᱸᱞᱮ ᱦᱮᱡ ᱟᱠᱟᱱᱟ, ᱱᱤᱛᱚᱜ ᱵᱷᱤᱛᱤᱨ ᱥᱮᱱ ᱵᱚ ᱵᱚᱞᱚᱱᱟ᱾ ᱪᱚᱞᱚ ᱟᱫᱚ, ᱪᱚᱞᱚ᱾ ᱱᱚᱜᱼᱚᱭ ᱵᱚᱭᱦᱟ ᱠᱚᱯᱮ ᱧᱮᱞᱮᱜᱼᱟ, ᱱᱤᱛᱚᱜ ᱱᱚᱰᱮ ᱵᱚ ᱵᱚᱞᱚᱱ ᱠᱟᱱᱟ᱾ ᱟᱨ ᱱᱚᱰᱮ ᱠᱷᱚᱱ ᱞᱟᱛᱟᱨ ᱦᱟᱱᱮ ᱯᱮ ᱧᱮᱞᱮᱫ ᱛᱟᱵᱚᱱᱟ, RK beach ᱠᱟᱱᱟ ᱱᱚᱣᱟ ᱫᱚ᱾ ᱟᱨ ᱱᱚᱰᱮ ᱯᱮ ᱧᱮᱞᱮᱜᱼᱟ, ᱟᱹᱰᱤ ᱥᱩᱛᱤ ᱜᱚᱴᱟ, ᱟᱹᱰᱤ ᱮᱴᱟᱜ ᱜᱮ ᱦᱚᱲ, ᱟᱹᱰᱤ ᱜᱟᱱ ᱫᱚᱢᱮ᱾ ᱟᱨ ᱱᱚᱛᱮ ᱴᱮᱱᱴ ᱠᱚ ᱥᱮ ᱪᱮᱫ ᱠᱚᱠᱚ ᱞᱟᱜᱟᱣ ᱟᱠᱟᱫᱼᱟ ᱱᱟᱦᱟᱜ, ᱟᱹᱰᱤ ᱜᱟᱱ ᱧᱮᱞᱮᱫ ᱠᱚᱣᱟ᱾ ᱛᱟᱨᱯᱚᱨᱮ ᱟᱹᱰᱤ ᱮᱴᱟᱜ ᱜᱮ ᱰᱮᱠᱳᱨᱮᱥᱚᱱ ᱠᱚᱢᱟ ᱟᱹᱰᱤ ᱪᱚᱨᱚᱠ ᱧᱮᱞᱚᱜ ᱠᱟᱱᱟ᱾ ᱵᱤᱥᱟᱠᱷᱟᱯᱟᱴᱱᱟ ᱨᱮᱱᱟᱜ ᱚᱠᱟ ᱡᱚᱛᱚ ᱠᱷᱚᱱ ᱥᱮᱬᱟ ᱯᱷᱮᱥᱴᱤᱵᱷᱟᱞ ᱥᱮ ᱩᱛᱥᱚᱵ ᱱᱚᱰᱮ ᱪᱟᱹᱞᱩ ᱟᱠᱟᱱᱟ᱾ ᱟᱹᱰᱤ ᱜᱟᱱ ᱫᱚᱢᱮ ᱜᱟᱫᱮᱞ ᱜᱟᱫᱮᱞ ᱦᱚᱲ, ᱟᱨ ᱚᱱᱟ ᱥᱟᱶᱛᱮ ᱦᱚᱲ ᱠᱚ ᱟᱹᱰᱤ ᱡᱳᱨ ᱠᱚ ᱮᱱᱡᱚᱭᱮᱫᱼᱟ᱾ ᱟᱹᱰᱤ ᱫᱚᱢᱮ ᱯᱷᱟᱭᱤᱱ ᱜᱮ ᱵᱩᱡᱷᱟᱹᱜ ᱠᱟᱱᱟ, ᱟᱨ ᱟᱵᱚ ᱦᱚᱸ ᱧᱮᱞᱛᱮ ᱟᱹᱰᱤ ᱱᱟᱯᱟᱭ ᱜᱮᱵᱚ ᱵᱩᱡᱷᱟᱹᱣᱮᱫᱼᱟ᱾ ᱟᱫᱚ ᱛᱮᱦᱮᱧ ᱚᱠᱟ ᱡᱟᱱᱩᱣᱟᱨᱤ 26 ᱥᱮ ᱨᱤᱯᱟᱵᱽᱞᱤᱠ ᱰᱮ ᱞᱮᱠᱟᱱ ᱫᱤᱱ ᱨᱮ ᱟᱯᱮ ᱱᱚᱰᱮ ᱚᱠᱟ RK beach ᱠᱚ ᱢᱮᱛᱟᱜ ᱠᱟᱱᱟ, ᱱᱚᱣᱟ ᱡᱟᱭᱜᱟ ᱱᱚᱰᱮ ᱜᱮ, ᱡᱟᱭᱜᱟ ᱨᱮ ᱱᱚᱰᱮ ᱛᱮᱦᱮᱧ ᱦᱚᱸ ᱚᱠᱟ ᱩᱛᱥᱚᱵ ᱥᱮ ᱯᱷᱮᱥᱴᱤᱵᱷᱟᱞ ᱪᱟᱹᱞᱩ ᱟᱠᱟᱱᱟ, 2026 ᱨᱮᱱᱟᱜ ᱚᱠᱟ ᱟᱹᱰᱤ ᱯᱷᱮᱢᱟᱥ ᱩᱛᱥᱚᱵ, ᱵᱤᱥᱟᱠᱷᱟ ᱩᱛᱥᱚᱵ᱾ ᱛᱚᱵᱮ ᱱᱚᱣᱟ ᱫᱚ 23 ᱛᱟᱹᱨᱤᱠᱷ ᱠᱷᱚᱱ ᱪᱟᱹᱞᱩ ᱟᱠᱟᱱᱟ ᱱᱟᱦᱟᱜ᱾ ᱟᱫᱚ ᱛᱮᱦᱮᱧ ᱱᱟᱦᱟᱜ ᱡᱟᱱᱩᱣᱟᱨᱤ 26 ᱞᱮᱠᱟᱱ ᱫᱤᱱ ᱨᱮᱵᱚ ᱦᱮᱡ ᱟᱠᱟᱱᱟ ᱟᱨ ᱟᱹᱰᱤ ᱵᱚ ᱮᱱᱡᱚᱭᱮᱫᱼᱟ, ᱟᱯᱮ ᱦᱚᱸᱧ ᱮᱱᱡᱚᱭ ᱦᱚᱪᱚᱭᱮᱫ ᱯᱮ ᱜᱮᱭᱟ᱾ ᱟᱨ ᱚᱱᱟ ᱯᱮ ᱧᱮᱞᱮᱫ ᱛᱟᱵᱚᱱᱟ ᱱᱚᱝᱠᱟ ᱦᱤᱸᱰᱚᱞ ᱠᱚ ᱢᱮᱱᱟᱜᱼᱟ ᱟᱨ ᱦᱚᱲ ᱠᱚᱦᱚᱸ ᱟᱹᱰᱤ ᱡᱳᱨ ᱫᱚᱢᱮ ᱠᱚ ᱮᱱᱡᱚᱭᱮᱫ ᱛᱟᱵᱚᱱᱟ᱾ ᱟᱨ ᱱᱟᱛᱮ ᱨᱮ ᱚᱱᱮ ᱰᱤᱡᱮ ᱠᱚ ᱥᱮ ᱪᱮᱫ ᱠᱚ ᱱᱟᱦᱟᱜ ᱱᱚᱰᱮ ᱪᱟᱹᱞᱩᱜᱼᱟ ᱱᱟᱦᱟᱜ, ᱟᱯᱮ ᱯᱮ ᱧᱮᱞ ᱫᱟᱲᱮᱭᱟᱜᱼᱟ᱾ ᱫᱷᱤᱱᱟᱹᱝ ᱟᱹᱭᱩᱵ ᱵᱟᱭ ᱪᱟᱱᱥ ᱤᱧ ᱫᱮᱠᱷᱟᱣ ᱫᱟᱲᱮᱭᱟᱜ ᱠᱷᱟᱱ, ᱛᱚᱸᱜᱮ ᱨᱮ ᱛᱟᱦᱮᱱ ᱛᱟᱵᱚᱱ ᱯᱮ ᱱᱟᱦᱟᱜ᱾ ᱛᱚ ᱴᱷᱤᱠ ᱜᱮᱭᱟ ᱵᱚᱭᱦᱟ ᱠᱚ, ᱟᱨ ᱪᱮᱫ ᱠᱚ ᱵᱟᱹᱲᱛᱤ ᱞᱤᱧ ᱫᱮᱠᱷᱟᱣᱟ, ᱟᱯᱮ ᱛᱚᱸᱜᱮ ᱨᱮᱯᱮ ᱛᱟᱦᱮᱱᱟ᱾ ᱪᱚᱞᱚ, ᱢᱟᱲᱟᱝ ᱥᱮᱱ ᱜᱮᱵᱚ ᱪᱟᱞᱟᱣ ᱞᱮᱱ ᱜᱮ, ᱪᱮᱫ ᱠᱚᱠᱚ ᱱᱚᱰᱮ ᱥᱴᱚᱞ ᱥᱮ ᱪᱮᱫ ᱠᱚ ᱢᱮᱱᱟᱜᱼᱟ, ᱚᱱᱟ ᱦᱚᱸ ᱯᱮ ᱧᱮᱞ ᱫᱟᱲᱮᱭᱟᱜ ᱛᱟᱵᱚᱱᱟ ᱱᱚᱣᱟ᱾ ᱟᱨ ᱵᱚᱭᱦᱟ ᱠᱚ, ᱱᱚᱰᱮ ᱢᱟ ᱚᱱᱟ ᱥᱴᱚᱞ ᱥᱮ ᱪᱮᱫ ᱠᱚ ᱱᱚᱰᱮ ᱫᱚ ᱦᱟᱸᱜ ᱢᱟᱱᱮ ᱟᱹᱰᱤ ᱵᱷᱮᱨᱟᱭᱴᱤ ᱴᱟᱭᱤᱯ ᱨᱮᱱᱟᱜ ᱪᱮᱫ ᱠᱚᱠᱚ ᱵᱮᱱᱟᱣ ᱟᱠᱟᱫ, ᱱᱚᱣᱟ ᱪᱮᱫ ᱠᱚ ᱢᱮᱱᱟᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱰᱮ ᱠᱤᱪᱷᱩ ᱠᱤᱪᱷᱩ ᱮᱠᱥᱠᱞᱩᱥᱤᱵᱷ ᱠᱳᱨᱥ ᱪᱮᱫ ᱠᱚ ᱚᱞ ᱟᱠᱟᱱᱟ ᱱᱚᱰᱮ᱾ ᱟᱨ ᱡᱚᱢ ᱵᱟᱠᱷᱨᱟ ᱠᱚ ᱠᱤᱪᱷᱩ ᱜᱟᱱ ᱱᱚᱰᱮ ᱦᱚᱸ ᱥᱴᱚᱞ ᱠᱚ ᱵᱟᱹᱭᱥᱟᱹᱣ ᱟᱠᱟᱫᱼᱟ, ᱟᱹᱰᱤ ᱯᱷᱟᱭᱤᱱ ᱜᱮ᱾ ᱟᱵᱚ ᱢᱤᱫ ᱡᱷᱟᱲᱟ ᱜᱟᱱ ᱵᱚ ᱴᱨᱟᱭᱟᱞ ᱜᱮᱞᱮ᱾ ᱟᱭᱤᱥᱠᱨᱤᱢ ᱠᱚᱦᱚᱸ ᱢᱮᱱᱟᱜᱼᱟ, ᱟᱨ ᱪᱤᱠᱮᱱ ᱞᱚᱞᱤᱯᱚᱯ ᱥᱮ ᱪᱤᱠᱮᱱ ᱯᱚᱠᱚᱲᱟ ᱠᱚ, ᱟᱨ ᱱᱟᱣᱟ ᱯᱟᱥᱴᱟ ᱦᱚᱸ ᱜᱮ ᱧᱮᱞᱮᱫ ᱛᱟᱵᱚᱱᱟ, ᱟᱹᱰᱤ ᱯᱷᱟᱭᱤᱱ ᱜᱮ᱾ ᱛᱚ ᱵᱚᱭᱦᱟ ᱯᱮ ᱧᱮᱞᱮᱫ ᱠᱚᱣᱟ, ᱟᱨ ᱦᱚᱲ ᱟᱹᱰᱤ ᱜᱟᱱ ᱫᱚᱢᱮ᱾ ᱱᱤᱛᱚᱜ ᱢᱟ ᱱᱟᱦᱟᱜ ᱟᱥᱯᱟᱥ 3:30 ᱜᱟᱱ ᱦᱩᱭ ᱠᱟᱱᱟ, ᱫᱷᱤᱱᱟᱹᱱ ᱛᱮ ᱫᱚᱢᱮ ᱱᱟᱦᱟᱜ᱾ ᱟᱨ ᱥᱮᱞᱯᱷᱤ ᱯᱚᱭᱮᱱᱴ ᱠᱚᱦᱚᱸ ᱢᱮᱱᱟᱜ ᱜᱮᱭᱟ, ᱱᱚᱰᱮᱧ ᱫᱮᱠᱷᱟᱣ ᱟᱯᱮ ᱠᱟᱱᱟ ᱦᱟᱛ ᱨᱮ ᱥᱮᱞᱯᱷᱤ ᱯᱚᱭᱮᱱᱴ᱾ ᱟᱨ ᱱᱟᱦᱟᱜ ᱱᱚᱰᱮ ᱢᱤᱫᱴᱟᱝ ᱦᱩᱭᱤᱞ ᱠᱚ ᱵᱮᱱᱟᱣ ᱟᱠᱟᱫᱼᱟ, ᱯᱮ ᱧᱮᱞᱮᱫ ᱛᱟᱵᱚᱱᱟ᱾ ᱦᱚᱲ ᱫᱚᱢᱮ ᱠᱚ ᱟᱹᱰᱤ ᱡᱳᱨ ᱠᱚ ᱥᱮᱞᱯᱷᱤᱜ ᱠᱟᱱᱟ ᱥᱮ ᱯᱷᱳᱴᱳᱜ ᱠᱟᱱᱟ ᱠᱚ ᱱᱚᱣᱟ ᱠᱚᱨᱮ᱾ ᱟᱨ ᱱᱚᱣᱟ ᱠᱚᱨᱮ ᱦᱚᱸ ᱢᱮᱱᱟᱜ ᱜᱮᱭᱟ, ᱟᱹᱰᱤ ᱫᱚᱢᱮ ᱯᱮ ᱧᱮᱞᱮᱫ ᱠᱚᱣᱟ ᱱᱚᱰᱮ᱾ ᱟᱨ ᱱᱤᱛᱚᱜ ᱫᱚ ᱫᱚᱨᱭᱟ ᱫᱷᱟᱨᱮ ᱥᱮᱱ ᱵᱚ ᱪᱟᱞᱟᱣ ᱧᱚᱜᱚᱜᱼᱟ, ᱱᱚᱛᱮ ᱨᱮᱜᱮ ᱧᱮᱞ ᱦᱩᱭᱩᱜᱼᱟ ᱪᱮᱫ ᱠᱚ, ᱪᱮᱫ ᱞᱮᱠᱟ, ᱪᱮᱫ ᱠᱚ ᱪᱤᱠᱟᱹᱭᱟ᱾ ᱟᱹᱰᱤ ᱜᱟᱱ ᱦᱚᱲ ᱢᱟᱠᱚ ᱫᱩᱲᱩᱵ ᱛᱮᱠᱚ ᱯᱮᱨᱮᱡ ᱪᱟᱵᱟ ᱟᱠᱟᱱᱟ᱾ ᱟᱨ ᱱᱚᱛᱮ ᱨᱮ ᱦᱚᱲ ᱠᱚ ᱫᱚᱢᱮ ᱠᱚ ᱮᱱᱡᱚᱭᱮᱫ ᱛᱟᱵᱚᱱᱟ, ᱟᱹᱰᱤ ᱵᱷᱚᱨᱯᱩᱨ, ᱟᱹᱰᱤ ᱮᱴᱟᱜ ᱜᱮ᱾ ᱫᱚᱨᱭᱟ ᱫᱟᱜ ᱦᱚᱸ ᱟᱹᱰᱤ ᱮᱴᱟᱜ ᱜᱮ ᱧᱮᱞᱚᱜ ᱠᱟᱱᱟ, ᱯᱩᱨᱟᱹ ᱦᱟᱹᱨᱭᱟᱹᱲ ᱜᱮ ᱛᱟᱹᱦᱩᱸ ᱟᱨᱦᱚᱸ᱾ ᱟᱹᱰᱤ ᱫᱚᱢᱮ ᱜᱟᱱ ᱦᱚᱲ, ᱪᱮᱫᱟᱜ ᱢᱟᱱᱮ ᱛᱮᱦᱮᱧ ᱢᱟᱱᱮ ᱟᱵᱚ ᱡᱟᱱᱩᱣᱟᱨᱤ 26 ᱥᱮ ᱨᱤᱯᱟᱵᱽᱞᱤᱠ ᱰᱮ, ᱚᱱᱟ ᱫᱤᱭᱮᱛᱮ ᱦᱚᱲ ᱦᱚᱸᱠᱚ ᱦᱮᱡ ᱟᱠᱟᱱᱟ᱾ ᱫᱚᱢᱮ ᱦᱚᱲ ᱯᱮᱨᱮᱡ, ᱱᱟᱛᱮ ᱯᱮ ᱧᱮᱞᱮᱫ ᱠᱚᱣᱟ᱾ ᱟᱨ ᱦᱤᱸᱰᱚᱞ ᱠᱚᱦᱚᱸ ᱦᱮᱡ ᱟᱠᱟᱱᱟ, ᱪᱮᱛᱟᱱ ᱨᱮ ᱵᱮᱞᱩᱱ ᱠᱚᱯᱮ ᱧᱮᱞᱮᱫᱼᱟ ᱪᱮᱫ ᱞᱮᱠᱟ᱾ ᱟᱹᱰᱤ ᱫᱚᱢᱮ᱾ ᱟᱨ ᱵᱟᱫ ᱵᱟᱹᱠᱤ ᱪᱮᱫ ᱠᱚᱞᱤᱧ ᱫᱮᱠᱷᱟᱣᱟ, ᱟᱯᱮ ᱛᱚᱸᱜᱮ ᱨᱮ ᱛᱟᱦᱮᱱ ᱯᱮ ᱱᱚᱝᱠᱟ ᱜᱮ᱾ ᱟᱫᱚ ᱵᱚᱭᱦᱟ ᱠᱚ, ᱟᱹᱰᱤ ᱯᱷᱟᱭᱤᱱ ᱜᱮ ᱵᱩᱡᱷᱟᱹᱜ ᱠᱟᱱᱟ, ᱢᱮᱱᱠᱷᱟᱱ ᱱᱚᱣᱟ ᱢᱤᱫᱴᱟᱝ ᱵᱚᱞ ᱪᱮᱛᱟᱱ ᱨᱮ ᱢᱮᱱᱟᱜᱼᱟ, ᱱᱟᱥᱮᱱᱟᱜ ᱡᱩᱢ ᱠᱟᱛᱮ ᱵᱚᱱ ᱫᱮᱠᱷᱟᱣ ᱟᱯᱮ ᱠᱟᱱᱟ ᱱᱚᱰᱮ᱾ ᱟᱹᱰᱤ ᱯᱷᱟᱭᱤᱱ ᱜᱮ, ᱢᱮᱱ ᱟᱴᱨᱟᱠᱥᱚᱱ ᱡᱤᱱᱤᱥ ᱫᱚ ᱱᱚᱣᱟ ᱜᱮ᱾ ᱛᱚᱵᱮ ᱵᱚᱭᱦᱟ ᱠᱚ, ᱮᱱᱛᱮ ᱨᱮᱦᱚᱸ ᱢᱤᱫ ᱡᱚᱠᱷᱟ ᱜᱟᱱ ᱪᱮᱫ ᱠᱚᱵᱚ ᱴᱨᱟᱭ ᱞᱮᱜᱟᱭᱟ, ᱡᱚᱢᱟᱜ ᱡᱤᱱᱤᱥ ᱠᱚ ᱪᱮᱫ ᱠᱚᱠᱚ ᱯᱷᱩᱰ ᱠᱳᱨᱴ ᱥᱮ ᱱᱚᱰᱮ ᱢᱤᱫᱴᱮᱱ ᱯᱷᱮᱥᱴᱤᱵᱷᱟᱞ ᱞᱮᱠᱟᱱ ᱡᱤᱱᱤᱥ ᱨᱮ ᱱᱚᱰᱮ ᱟᱹᱰᱤ ᱜᱟᱱ ᱠᱚ ᱟᱹᱜᱩ ᱟᱠᱟᱫᱼᱟ᱾ ᱡᱚᱢ ᱡᱤᱱᱤᱥ ᱠᱚᱢᱟ ᱢᱮᱱᱟᱜ ᱜᱮ ᱯᱮᱨᱮᱡ ᱛᱮ, ᱯᱩᱭᱥᱟᱹ ᱜᱮ ᱦᱩᱭᱩᱜ ᱠᱟᱱᱟ ᱠᱟᱛᱷᱟ ᱫᱚ᱾ ᱟᱨ ᱵᱟᱫ ᱵᱟᱹᱠᱤ ᱫᱚ ᱪᱮᱫ ᱱᱟᱦᱟᱜ ᱵᱟᱹᱞᱤᱧ ᱢᱮᱱᱟ, ᱯᱩᱭᱥᱟᱹ ᱟᱹᱜᱩᱭ ᱛᱟᱵᱚᱱ ᱯᱮ᱾ ᱟᱨ ᱱᱚᱰᱮ ᱯᱷᱩᱰ ᱠᱳᱨᱴ ᱥᱮ ᱱᱚᱰᱮ ᱟᱵᱚ ᱡᱟᱦᱟᱸ ᱜᱮ ᱱᱚᱰᱮ ᱥᱴᱚᱞ ᱠᱚ ᱵᱟᱹᱭᱥᱟᱹᱣ ᱟᱠᱟᱫᱼᱟ, ᱟᱯᱮ ᱯᱮ ᱧᱮᱞ ᱠᱟᱛᱮᱫ ᱯᱮ ᱡᱚᱢ ᱫᱟᱲᱮᱭᱟᱜ ᱛᱟᱵᱚᱱᱟ᱾ ᱛᱚᱵᱮ ᱴᱷᱤᱠ ᱜᱮᱭᱟ, ᱟᱨ ᱛᱟᱨᱯᱚᱨᱮ ᱪᱮᱫ ᱠᱚᱵᱚ ᱪᱟᱠᱷᱟ ᱜᱮᱞᱟ ᱚᱱᱟ ᱦᱚᱸ ᱤᱧ ᱫᱮᱠᱷᱟᱣ ᱫᱟᱲᱮᱭᱟᱯᱮᱭᱟ᱾ ᱪᱮᱫ ᱞᱮᱠᱟ ᱱᱚᱰᱮ ᱪᱮᱫ ᱱᱟᱦᱟᱜ ᱛᱮᱞᱜᱩ ᱛᱮ ᱚᱞ ᱟᱠᱟᱱᱟ, ᱪᱮᱫ ᱠᱚ ᱡᱤᱱᱤᱥ ᱠᱚ ᱢᱮᱱᱟᱜᱼᱟ, ᱮᱱᱛᱮ ᱨᱮᱦᱚᱸ ᱵᱚ ᱫᱮᱠᱷᱟᱣ ᱧᱚᱜ ᱟᱠᱚᱣᱟ᱾ कैसा भाई? 100 रुपीज। 100 रुपीज है। क्या चीज़ है ये? क्या है? Box only. हाँ, नहीं, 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 अंदर में। ओनली। मिठाई है, हाँ, मिठाई। हाँ, हाँ, ओके, ओके। ᱛᱚ ᱥᱩᱭᱤᱴ ᱞᱮᱠᱟᱱ ᱡᱤᱱᱤᱥ ᱠᱚ ᱱᱚᱰᱮ ᱫᱚ ᱵᱚᱭᱦᱟ, ᱟᱨ ᱟᱹᱰᱤ ᱱᱟᱯᱟᱭ ᱜᱮ ᱧᱮᱞᱚᱜ ᱠᱟᱱᱟ᱾ ᱴᱷᱤᱠ ᱜᱮᱭᱟ, ᱳᱠᱮ ᱟᱱᱟ, thank U. ᱟᱨ ᱵᱟᱫ ᱵᱟᱹᱠᱤ ᱪᱮᱫ ᱠᱚ ᱟᱨᱤᱧ ᱫᱮᱠᱷᱟᱣ ᱟᱯᱮᱭᱟ, ᱮᱠᱷᱟᱱ ᱥᱩᱭᱤᱴ ᱞᱮᱠᱟᱱ ᱡᱤᱱᱤᱥ ᱠᱚᱜᱮ ᱱᱚᱰᱮ ᱫᱚ ᱢᱮᱱᱟᱜᱼᱟ, ᱢᱚᱥᱞᱟ ᱠᱚᱦᱚᱸ ᱢᱮᱱᱟᱜᱼᱟ᱾ ᱟᱨ ᱚᱱᱟ ᱥᱟᱶᱛᱮ ᱱᱚᱰᱮ ᱵᱤᱱ ᱧᱮᱞᱮᱫ ᱛᱟᱵᱚᱱᱟ ᱟᱪᱟᱨ ᱞᱮᱠᱟᱱᱟᱜ ᱥᱮ ᱪᱮᱫ ᱠᱚ᱾ ᱟᱨ ᱦᱚᱲ ᱢᱟ ᱟᱹᱰᱤ ᱜᱚᱨᱚᱢ ᱜᱚᱨᱚᱢ ᱦᱟᱛᱮ ᱯᱮ ᱧᱮᱞᱮᱫ ᱠᱚ ᱛᱟᱵᱚᱱᱟ᱾ ᱦᱚᱲ ᱫᱚ ᱢᱟᱱᱮ ᱡᱚᱵᱚᱨᱫᱚᱥᱛ ᱵᱷᱤᱲ ᱠᱚᱪᱟ ᱠᱚᱪ᱾ ᱱᱚᱰᱮ ᱦᱚᱸ ᱮᱠᱷᱮᱱ ᱥᱩᱭᱤᱴ ᱞᱮᱠᱟᱱ ᱡᱤᱱᱤᱥ ᱜᱮ ᱱᱚᱣᱟ ᱠᱚᱦᱚᱸ ᱜᱮ᱾ ᱟᱨ ᱮᱱᱠᱷᱟᱱ ᱟᱹᱰᱤ ᱠᱚ ᱮᱱᱡᱚᱭᱮᱫ ᱛᱟᱵᱚᱱᱟ ᱦᱚᱲ ᱠᱚᱫᱚ, ᱱᱚᱰᱮ ᱡᱚᱢ ᱨᱮ ᱵᱤᱡᱤ ᱢᱮᱱᱟᱜ ᱠᱚᱣᱟ᱾ ᱛᱚ ᱵᱚᱭᱦᱟ, ᱟᱨ ᱢᱤᱫᱴᱮᱱ ᱯᱮ ᱧᱮᱞᱮᱫ ᱛᱟᱵᱚᱱᱟ, ᱱᱚᱣᱟ ᱚᱲᱟᱜ ᱠᱚ ᱵᱮᱱᱟᱣ ᱟᱠᱟᱫᱼᱟ ᱟᱹᱰᱤ ᱴᱨᱟᱰᱤᱥᱚᱱᱟᱞ ᱴᱟᱭᱤᱯ᱾ ᱟᱵᱚ ᱱᱚᱣᱟ ᱫᱚ ᱪᱮᱫ ᱠᱚ ᱢᱮᱛᱟᱜᱼᱟ ᱟᱵᱚ ᱟᱹᱛᱩ ᱫᱤᱥᱚᱢ ᱨᱮ? ᱱᱤᱦᱟᱹᱛ ᱜᱮ ᱠᱚᱢᱮᱱᱴ ᱛᱟᱵᱚᱱ ᱯᱮ᱾ ᱟᱨ ᱱᱚᱣᱟ ᱢᱟ ᱠᱷᱚᱯᱚᱨ ᱚᱲᱟᱜ ᱞᱮᱠᱟᱧ ᱧᱮᱞᱮᱫᱼᱟ ᱱᱟᱦᱟᱜ ᱤᱧ ᱢᱟ᱾ ᱟᱫᱚ ᱟᱯᱮ ᱜᱮ ᱮᱱᱛᱮ ᱨᱮᱦᱚᱸ ᱠᱚᱢᱮᱱᱴ ᱧᱚᱜ ᱠᱟᱜ ᱛᱟᱵᱚᱱ ᱯᱮ, ᱟᱹᱰᱤ ᱯᱷᱟᱭᱤᱱ ᱠᱚ ᱵᱮᱱᱟᱣ ᱟᱠᱟᱫᱼᱟ᱾ ᱟᱨ ᱯᱷᱟᱭᱤᱱ ᱜᱮ, ᱟᱹᱰᱤ ᱫᱚᱢᱮ ᱯᱷᱟᱭᱤᱱ ᱜᱮ ᱧᱮᱞᱚᱜ ᱠᱟᱱᱟ ᱧᱮᱞ ᱢᱟ ᱚᱵᱚᱥᱥᱚ᱾ ᱡᱤᱱᱤᱥ ᱠᱚ ᱱᱚᱰᱮ ᱵᱟᱦᱟ ᱠᱚ ᱪᱮᱫ ᱠᱚᱠᱚ ᱤᱭᱟᱹ ᱟᱠᱟᱫ ᱠᱚ ᱧᱮᱞᱚᱜ ᱛᱟᱵᱚᱱᱟ᱾ ᱟᱨ ᱚᱱᱟ ᱥᱟᱶᱛᱮ ᱱᱚᱜᱼᱚ ᱱᱟ ᱢᱤᱫᱴᱮᱱ ᱪᱮᱫ ᱠᱟᱱᱟ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱥᱴᱤᱠ ᱥᱮ ᱪᱮᱫ ᱠᱚ ᱥᱴᱟᱱᱰ ᱟᱠᱟᱫᱼᱟ ᱱᱟᱦᱟᱜ ᱱᱚᱣᱟ ᱫᱚ᱾ ᱱᱚᱣᱟ ᱯᱮ ᱧᱮᱞᱮᱫᱼᱟ᱾ ᱟᱨ ᱱᱚᱣᱟ ᱯᱟᱥᱴᱟ ᱨᱮᱦᱚᱸ ᱟᱹᱰᱤ ᱜᱟᱱ ᱜᱮ ᱢᱮᱱᱟᱜᱼᱟ ᱪᱮᱫ ᱠᱚ᱾ ᱟᱫᱚ ᱟᱞᱮᱨᱮᱱ ᱪᱮᱫ ᱠᱚ ᱡᱚᱢ ᱥᱟᱱᱟᱭᱮᱫ ᱠᱚᱣᱟ, ᱟᱭᱥᱠᱨᱤᱢ ᱠᱚ ᱡᱚᱢᱟ, ᱪᱮᱫᱟᱜ ᱟᱭᱥᱠᱨᱤᱢ ᱠᱚ ᱡᱚᱢᱟ? ᱫᱮᱞᱟ, ᱫᱮᱞᱟ, ᱦᱤᱡᱩᱜ ᱯᱮ᱾ ᱵᱟᱝ, ᱵᱟᱝ, ᱢᱚᱱᱮ ᱯᱚᱨᱤᱵᱚᱨᱛᱚᱱ ᱛᱟᱠᱚ, ᱱᱤᱛᱚᱜ ᱫᱚ ᱮᱴᱟᱜ ᱥᱮᱫ᱾ ᱪᱮᱫ ᱠᱚᱪᱚ ᱟᱹᱰᱤ ᱜᱟᱱ ᱥᱴᱚᱞ ᱢᱟ ᱢᱮᱱᱟᱜᱼᱟ᱾ ᱱᱚᱜᱼᱚ ᱱᱚᱰᱮ ᱢᱤᱫᱴᱮᱱ ᱪᱮᱫ ᱠᱩᱞᱯᱤ ᱞᱮᱠᱟᱱᱟᱜ ᱥᱮ ᱪᱮᱫ ᱠᱚ ᱯᱮ ᱧᱮᱞᱮᱫ ᱛᱟᱵᱚᱱᱟ᱾ ᱱᱚᱰᱮ ᱚᱞ ᱟᱠᱟᱱᱟ ᱱᱟᱦᱟᱜ, ᱱᱚᱜᱼᱚᱭ ᱠᱮᱠ ᱥᱮ ᱪᱮᱫ, ᱚᱱᱟ ᱫᱚ ᱡᱟᱨ ᱠᱮᱠ ᱠᱚ ᱟᱨ ᱪᱮᱫ ᱯᱷᱩᱰ ᱵᱨᱟᱣᱱᱤ ᱟᱨ ᱯᱚᱯ ᱠᱚ ᱟᱨ ᱪᱮᱫ ᱠᱚ ᱱᱚᱰᱮ ᱢᱮᱱᱟᱜᱼᱟ᱾ ᱟᱨ ᱱᱚᱰᱮ ᱟᱹᱰᱤ ᱜᱟᱱ ᱥᱴᱚᱞ ᱢᱮᱱᱟᱜ ᱜᱮᱭᱟ, ᱟᱫᱚ ᱮᱱᱛᱮ ᱨᱮᱦᱚᱸ ᱦᱚᱲ ᱫᱚ ᱠᱤᱪᱷᱩ ᱠᱤᱪᱷᱩ ᱠᱚ ᱡᱚᱢᱮᱫᱼᱟ, ᱠᱤᱪᱷᱩ ᱫᱚ ᱵᱟᱝ᱾ ᱟᱨ ᱟᱭᱥᱠᱨᱤᱢ ᱠᱚᱵᱚ ᱡᱚᱢᱟ ᱟᱵᱚ ᱫᱚ᱾ ᱛᱚ ᱵᱚᱭᱦᱟ ᱯᱮ ᱧᱮᱞᱮᱜᱼᱟ, ᱢᱟᱹᱨᱤᱪ ᱯᱩᱠᱲᱤ ᱱᱚᱰᱮ ᱠᱚ ᱵᱮᱱᱟᱣᱮᱫᱼᱟ, ᱟᱹᱰᱤ ᱟᱴᱨᱟᱠᱴᱤᱵᱷ ᱡᱤᱱᱤᱥ᱾ ᱟᱨ ᱵᱮᱞᱩᱱ ᱠᱚᱢᱟ ᱱᱚᱜᱼᱚᱭ ᱜᱤᱫᱽᱨᱟᱹ ᱪᱟᱨᱦᱟᱣ ᱵᱟᱠᱷᱨᱟ ᱛᱮ ᱱᱚᱣᱟ ᱢᱟᱠᱚ ᱡᱚᱛᱚ ᱢᱮᱱᱟᱜ ᱠᱚᱜᱮᱭᱟ᱾ ᱟᱨ ᱱᱚᱰᱮ ᱰᱨᱟᱜᱚᱱ ᱴᱨᱮᱱ ᱯᱮ ᱧᱮᱞᱮᱜᱼᱟ, ᱱᱚᱰᱮ ᱪᱟᱭᱱᱟ ᱰᱨᱟᱜᱚᱱ ᱴᱨᱮᱱ ᱪᱮᱫ ᱞᱮᱠᱟ ᱟᱹᱪᱩᱨᱚᱜ ᱠᱟᱱᱟ, ᱜᱤᱫᱽᱨᱟᱹ ᱠᱚ, ᱠᱩᱲᱤ ᱠᱚ ᱟᱨ ᱦᱟᱲᱟᱢ ᱠᱚ, ᱵᱩᱲᱦᱤ ᱠᱚ ᱡᱚᱛᱚ ᱠᱚ ᱫᱮᱡ ᱟᱠᱟᱱᱟ, ᱟᱹᱰᱤ ᱠᱚ ᱮᱱᱡᱚᱭᱮᱫᱼᱟ ᱱᱚᱰᱮ᱾ ᱟᱹᱰᱤ ᱮᱴᱟᱜ ᱜᱮ, ᱟᱹᱰᱤ ᱮᱴᱟᱜ ᱜᱮ, ᱟᱹᱰᱤ ᱮᱱᱡᱚᱭ᱾ ᱟᱨ ᱯᱷᱟᱭᱤᱱ ᱜᱮ ᱵᱩᱡᱷᱟᱹᱜ ᱠᱟᱱᱟ, ᱢᱮᱱᱠᱷᱟᱱ ᱟᱫᱚ ᱦᱟᱯᱮ ᱵᱚ ᱪᱮᱥᱴᱟᱭᱟ ᱫᱮᱡ ᱫᱟᱲᱮᱭᱟᱜ ᱠᱟᱱᱟ ᱵᱚ ᱥᱮ ᱵᱟᱝ᱾ ᱟᱨ ᱫᱮᱡ ᱠᱷᱟᱱ ᱵᱚ ᱫᱮᱡᱚᱜᱼᱟ, ᱵᱟᱝᱠᱷᱟᱱ ᱵᱟᱝ᱾ ᱮᱱᱛᱮ ᱨᱮᱦᱚᱸ ᱩᱱᱟᱹᱝ ᱤᱭᱟᱹ ᱫᱚ ᱚᱯᱥᱚᱥ ᱫᱚ ᱵᱟᱝ᱾ ᱟᱨ ᱫᱮᱡᱚᱜ ᱠᱷᱟᱱ ᱦᱟᱸᱜ ᱱᱤᱦᱟᱹᱛ ᱞᱤᱧ ᱵᱷᱤᱰᱤᱭᱳ ᱞᱤᱧ ᱵᱮᱱᱟᱣᱟ ᱱᱟᱦᱟᱜ ᱚᱱᱟ ᱪᱮᱛᱟᱱ ᱨᱮ, ᱛᱚᱵᱮ ᱯᱮ ᱵᱟᱲᱟᱭ ᱫᱟᱲᱮᱭᱟᱜ ᱛᱟᱵᱚᱱᱟ᱾ ᱟᱫᱚ ᱵᱚᱭᱦᱟ ᱠᱚ, ᱢᱤᱫᱴᱟᱝ ᱡᱤᱱᱤᱥ ᱤᱧ ᱫᱮᱠᱷᱟᱣ ᱟᱯᱮ ᱠᱟᱱᱟ, ᱟᱯᱮ ᱦᱚᱸ ᱧᱮᱞ ᱞᱮᱠᱷᱟᱱ ᱢᱤᱫᱴᱟᱝ ᱪᱮᱫ ᱞᱮᱠᱟ ᱯᱮ ᱵᱩᱡᱷᱟᱹᱣ ᱛᱟᱵᱚᱱᱟ ᱱᱟᱦᱟᱜ, ᱱᱤᱦᱟᱹᱛ ᱯᱮ ᱞᱟᱹᱭᱟ᱾ ᱟᱨ ᱚᱱᱟ ᱥᱟᱶ ᱛᱮ ᱟᱨ ᱡᱤᱱᱤᱥ ᱢᱤᱫᱴᱟᱝ ᱫᱮᱠᱷᱟᱣ ᱟᱯᱮ ᱠᱟᱱᱟ, ᱱᱤᱦᱟᱹᱛ ᱟᱯᱮ ᱯᱮ ᱠᱚᱢᱮᱱᱴ ᱛᱟᱵᱚᱱᱟ, ᱱᱤᱛᱚᱜ ᱱᱚᱝᱠᱟ ᱧᱟᱢᱚᱜ ᱠᱟᱱᱟ ᱥᱮ ᱵᱟᱝ ᱟᱵᱚ ᱫᱤᱥᱚᱢ ᱠᱚᱨᱮ᱾ ᱛᱚ ᱵᱚᱭᱦᱟ ᱠᱚ, ᱯᱮ ᱧᱮᱞᱮᱫ ᱛᱟᱵᱚᱱᱟ ᱱᱟᱦᱟᱜ, ᱱᱤᱛᱚᱜ ᱟᱵᱚ ᱵᱚ ᱡᱚᱢ ᱡᱚᱜᱟᱣ ᱱᱟ, ᱩᱞ ᱱᱟᱦᱟᱜ ᱱᱚᱰᱮ ᱥᱤᱯᱤᱭᱟ᱾ ᱢᱮᱱᱠᱷᱟᱱ ᱢᱚᱪᱟᱨᱮ ᱫᱟᱜ ᱢᱟ ᱠᱷᱟᱹᱞᱤ ᱯᱮᱨᱮᱡ ᱪᱟᱵᱟᱭᱮᱱᱟ, ᱩᱞᱤ ᱫᱟᱜ ᱢᱟ᱾ ᱟᱫᱚ ᱵᱚᱭᱦᱟ ᱠᱚ, ᱱᱤᱛᱚᱜ ᱵᱚ ᱡᱚᱢ ᱡᱚᱜᱟ, ᱱᱚᱣᱟ ᱠᱷᱟᱹᱡᱟᱹᱲᱤ ᱵᱚ ᱡᱚᱢᱮᱜᱼᱟ ᱥᱮ ᱩᱞ ᱵᱚ ᱡᱚᱢᱟ ᱥᱮ ᱪᱮᱫ ᱞᱮᱠᱟ? ᱱᱮᱛᱟᱨ ᱫᱤᱱ ᱨᱮ ᱨᱟᱵᱟᱝ ᱫᱤᱱ ᱨᱮ ᱱᱚᱰᱮ ᱩᱞ ᱠᱚ ᱧᱟᱢ ᱟᱠᱟᱜᱼᱟ, ᱚᱱᱟᱜᱮ ᱢᱤᱫᱴᱮᱱ᱾ ᱟᱫᱚ ᱵᱚᱭᱦᱟ ᱯᱮ ᱧᱮᱞᱮᱜᱼᱟ, ᱱᱚᱜᱼᱚᱭ ᱟᱹᱰᱤ ᱴᱚᱠ, ᱢᱟᱱᱮ ᱟᱹᱰᱤ ᱮᱴᱟᱜ᱾ ᱥᱳᱥᱟᱞ ᱢᱤᱰᱤᱭᱟ ᱨᱮ ᱟᱲᱟᱜ ᱦᱩᱭᱩᱜ ᱠᱟᱱᱟ, ᱱᱮᱛᱟᱨ ᱨᱟᱵᱟᱝ ᱫᱤᱱ ᱨᱮ ᱪᱮᱫ ᱞᱮᱠᱟ ᱧᱟᱢᱚᱜ ᱠᱟᱱᱟ, ᱢᱤᱫᱴᱟᱝ 5 ᱴᱟᱠᱟ, ᱢᱟᱱᱮ 10 ᱴᱟᱠᱟ ᱨᱮᱱᱟᱜ ᱵᱟᱨᱭᱟᱧ ᱟᱹᱜᱩ ᱟᱠᱟᱫᱼᱟ᱾ ᱪᱟᱠᱷᱟ ᱡᱚᱜ ᱞᱮᱜᱮ ᱵᱚ ᱪᱮᱫ ᱞᱮᱠᱟ ᱵᱩᱡᱷᱟᱹᱜ ᱠᱟᱱᱟ᱾ ᱱᱤᱭᱟᱹ ᱛᱮᱯᱮ ᱱᱚᱣᱟ ᱧᱮᱞᱛᱮ ᱟᱫᱚ ᱩᱞᱤ ᱫᱟᱜ ᱡᱚᱨᱚ ᱟᱠᱟᱱᱟ ᱥᱮ ᱵᱟᱝ, ᱱᱤᱦᱟᱹᱛᱤ ᱠᱚᱢᱮᱱᱴ ᱛᱟᱵᱚᱱ ᱯᱮ᱾ ᱟᱹᱰᱤ ᱮᱴᱟᱜ ᱜᱮ, ᱟᱹᱰᱤ ᱵᱮᱥ, ᱱᱟᱯᱟᱭ᱾ ᱛᱚ ᱵᱚᱭᱦᱟ ᱯᱮ ᱧᱮᱞᱮᱫ ᱠᱚᱣᱟ, ᱩᱱᱠᱩ ᱰᱷᱚᱸᱜᱟ ᱵᱟᱞᱟ ᱠᱚ ᱟᱹᱰᱤ ᱜᱟᱹᱦᱤᱨ ᱫᱚ ᱵᱟᱝ, ᱯᱟᱠᱷᱟᱯᱟᱠᱷᱤ ᱱᱚᱣᱟ ᱥᱩᱨ ᱧᱚᱜ ᱨᱮᱜᱮ, ᱯᱟᱠᱷᱟᱯᱟᱠᱷᱤ 1 ᱠᱤᱞᱳᱢᱤᱴᱟᱨ ᱡᱷᱟᱹᱞ ᱠᱚᱨᱮ ᱢᱮᱱᱟᱜ ᱠᱚᱣᱟ᱾ ᱟᱹᱰᱤ ᱜᱟᱱ ᱴᱟᱭᱤᱢ ᱤᱧ ᱧᱮᱞᱮᱫᱼᱟ ᱩᱱᱠᱩ ᱰᱷᱚᱸᱜᱟ ᱠᱚᱢᱟ᱾ ᱟᱨ ᱛᱮᱦᱮᱧ ᱫᱚ ᱦᱟᱹᱠᱩ ᱠᱚ ᱥᱟᱵᱮᱫ ᱠᱚᱣᱟ ᱥᱮ ᱪᱮᱫ ᱠᱚ ᱱᱟᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱵᱷᱤᱲ ᱫᱚ ᱫᱚᱢᱮ ᱵᱷᱤᱲ ᱟᱠᱟᱱᱟ ᱛᱮᱦᱮᱧ, ᱟᱹᱰᱤ ᱜᱟᱱ ᱤᱧ ᱧᱮᱞᱮᱫ ᱠᱚᱣᱟ ᱦᱚᱲ ᱠᱚ, ᱟᱨ ᱟᱹᱰᱤ ᱮᱱᱡᱚᱭᱢᱮᱱᱴ ᱮᱫᱟ ᱠᱚ᱾ ᱟᱨ ᱱᱚᱰᱮ ᱢᱤᱫᱴᱟᱝ ᱪᱚᱠᱨᱤ ᱦᱤᱸᱰᱚᱞ ᱥᱮ ᱪᱮᱫ, ᱱᱚᱣᱟ ᱫᱚ ᱟᱹᱰᱤ ᱟᱹᱰᱤ ᱥᱯᱤᱰ ᱛᱮᱠᱚ ᱪᱟᱞᱟᱜ ᱠᱟᱱᱟ᱾ ᱦᱚᱲ ᱫᱚ ᱟᱹᱰᱤ ᱫᱚᱢᱮ ᱱᱚᱰᱮ᱾ ᱵᱟᱯᱨᱮ, ᱵᱟᱯᱨᱮ᱾ ᱟᱨ ᱜᱤᱫᱽᱨᱟᱹ ᱠᱚ ᱫᱚᱱ ᱵᱟᱲᱟᱭᱮᱫᱼᱟ ᱱᱚᱰᱮ, ᱟᱹᱰᱤ ᱯᱷᱟᱭᱤᱱ ᱜᱮ᱾ ᱟᱨ ᱱᱚᱣᱟ ᱴᱨᱮᱱ ᱱᱚᱛᱮ ᱨᱮ ᱰᱨᱟᱜᱚᱱ ᱴᱨᱮᱱ ᱱᱚᱰᱮ ᱪᱟᱹᱞᱩ ᱟᱠᱟᱱᱟ᱾ ᱟᱨ ᱱᱟᱛᱮ ᱨᱮ ᱱᱟᱦᱟᱜ ᱯᱮ ᱧᱮᱞᱮᱫᱼᱟ, ᱦᱩᱨᱞᱟᱹ ᱟᱹᱪᱩᱨᱚᱜ ᱠᱟᱱᱟ ᱠᱚ᱾ ᱱᱟᱦᱟᱜ ᱱᱟᱛᱮ ᱨᱮᱯᱮ ᱧᱮᱞᱮᱫᱼᱟ, ᱱᱚᱣᱟ ᱦᱚᱸ ᱵᱚᱞᱮ ᱟᱹᱰᱤ ᱠᱷᱟᱛᱟᱨᱱᱟᱠ ᱜᱮ᱾ ᱚᱠᱚᱭ ᱡᱩᱫᱤ ᱡᱚᱢ ᱟᱠᱟᱫ ᱟᱨ ᱫᱮᱡ ᱠᱚᱜᱼᱟ, ᱩᱞᱟᱹ ᱢᱟᱱᱮ ᱯᱟᱹᱥᱤᱨ ᱩᱰᱩᱠᱚᱜ ᱛᱟᱭᱟ, ᱚᱱᱠᱟ ᱥᱯᱤᱰ ᱪᱟᱹᱞᱩᱜ ᱠᱟᱱᱟ ᱱᱚᱰᱮ᱾ ᱵᱚᱦᱚᱜ ᱠᱚᱢᱟ ᱯᱩᱨᱟᱹ ᱚᱸᱰᱮ ᱯᱟᱹᱨᱤ ᱜᱟᱢ ᱪᱟᱵᱟᱜ ᱤᱧ ᱵᱩᱡᱷᱟᱹᱣᱮᱫᱼᱟ᱾ ᱟᱨ ᱱᱚᱰᱮ ᱦᱚᱸ ᱜᱤᱫᱽᱨᱟᱹ ᱟᱹᱰᱤ ᱡᱳᱨ ᱠᱚ ᱮᱱᱡᱚᱭᱮᱫᱼᱟ, ᱚᱱᱠᱟ ᱯᱮ ᱧᱮᱞᱮᱫᱼᱟ, ᱟᱹᱰᱤ ᱮᱴᱟᱜ ᱜᱮ᱾ ᱢᱟᱲᱟᱝ ᱥᱮᱫ ᱨᱮᱢᱟ ᱟᱹᱰᱤ ᱜᱟᱱ ᱦᱚᱲ ᱠᱚ ᱯᱩᱨᱟᱹ ᱟᱹᱰᱤ ᱡᱳᱨ ᱠᱚ ᱵᱷᱤᱲ ᱟᱠᱟᱫ ᱛᱟᱵᱚᱱᱟ᱾ ᱛᱚ ᱵᱚᱭᱦᱟ ᱯᱮ ᱧᱮᱞᱮᱫ ᱛᱟᱵᱚᱱᱟ, ᱱᱚᱣᱟ ᱱᱟᱦᱟᱜ ᱚᱠᱟ ᱦᱮᱱᱰᱚᱞ ᱨᱟᱢ ᱰᱷᱤᱞᱣᱟᱹᱝ, ᱱᱚᱣᱟ ᱱᱟᱦᱟᱜ ᱱᱤᱛᱚᱜ ᱠᱚ ᱮᱛᱚᱦᱚᱵ ᱠᱮᱜᱼᱟ ᱥᱮ ᱪᱮᱫ ᱱᱚᱜᱼᱚᱭ᱾ ᱟᱨ ᱱᱚᱛᱮ ᱨᱮ ᱜᱤᱫᱽᱨᱟᱹ ᱠᱚᱣᱟᱜ ᱠᱷᱮᱞᱳᱱᱟ ᱦᱚᱸ ᱟᱹᱰᱤ ᱜᱟᱱ ᱢᱮᱱᱟᱜᱼᱟ᱾ ᱱᱚᱛᱮ ᱨᱮ ᱚᱱᱟ ᱫᱚ ᱵᱨᱮᱠ ᱰᱮᱱᱥ, ᱱᱚᱰᱮ ᱠᱚ ᱟᱬᱜᱚᱱ ᱠᱟᱱ ᱜᱮᱭᱟ ᱱᱤᱛᱚᱜ ᱟᱹᱰᱤ ᱫᱚᱢᱮ᱾ ᱦᱩᱨᱞᱟᱹ ᱟᱹᱪᱩᱨᱚᱜᱼᱟ ᱵᱚ ᱠᱷᱟᱹᱞᱤ ᱡᱟᱦᱟᱱᱟᱜ ᱠᱟᱱᱟ᱾ ᱛᱚ ᱵᱚᱭᱦᱟ ᱯᱮ ᱧᱮᱞᱮᱫ ᱠᱤᱱᱟ ᱱᱩᱠᱤᱱ, ᱩᱸᱴ ᱨᱮ ᱵᱩᱰᱷᱟᱹ ᱵᱩᱰᱷᱤ ᱵᱟᱨ ᱦᱚᱲ ᱠᱤᱱ ᱫᱮᱡ ᱟᱠᱟᱱᱟ ᱟᱨ ᱜᱤᱫᱽᱨᱟᱹ ᱢᱟᱲᱟᱝ ᱨᱮ ᱢᱤᱫᱴᱮᱱ ᱢᱮᱱᱟᱭ ᱛᱟᱹᱠᱤᱱᱟ᱾ ᱟᱹᱰᱤ ᱠᱤᱱ ᱮᱱᱡᱚᱭᱮᱫᱼᱟ ᱱᱩᱠᱤᱱ᱾ ᱢᱟᱱᱮ ᱥᱟᱦᱟᱨᱟ ᱢᱚᱨᱩᱵᱷᱩᱢᱤ ᱨᱮ ᱚᱴᱳ ᱦᱮᱡ ᱟᱠᱟᱱᱟ, ᱢᱮᱱᱠᱷᱟᱱ ᱱᱚᱰᱮ ᱫᱚ ᱟᱨ ᱠᱮ ᱵᱤᱪ ᱨᱮ ᱚᱴᱳ ᱦᱮᱡ ᱟᱠᱟᱱᱟ᱾ ᱟᱹᱰᱤ ᱮᱴᱟᱜ ᱜᱮ ᱧᱮᱞᱮ ᱠᱟᱱᱟ᱾ ᱛᱚ ᱠᱟᱴᱟ ᱯᱮ ᱧᱮᱞᱮᱫ ᱛᱟᱭᱟ ᱪᱮᱫ ᱞᱮᱠᱟ ᱧᱮᱞᱚᱜ ᱠᱟᱱᱟ, ᱚᱱᱟ ᱠᱟᱴᱟ ᱞᱚᱠᱠᱷᱚᱭ ᱫᱚᱯᱮ᱾ ᱦᱟᱱᱛᱮ ᱨᱮ ᱢᱤᱫᱴᱮᱱ ᱪᱤᱞᱤ ᱢᱮᱱᱟᱭᱟ, ᱦᱟᱯᱮ, ᱜᱷᱚᱲᱟ ᱠᱟᱱᱟ ᱠᱤᱱ ᱥᱮ ᱪᱤᱞᱤ? ᱦᱳᱭ, ᱱᱚᱰᱮ ᱫᱚ ᱵᱟᱨᱭᱟ ᱜᱷᱚᱲᱟ ᱢᱮᱱᱟᱜ ᱠᱤᱱᱟ ᱟᱨ ᱱᱚᱰᱮ ᱫᱚ ᱱᱩᱭ ᱩᱸᱴ ᱢᱮᱱᱟᱭᱟ, ᱱᱩᱭ ᱯᱮ ᱧᱮᱞᱮ ᱠᱟᱱᱟ᱾ ᱟᱹᱰᱤ ᱠᱚ ᱮᱱᱡᱚᱭᱮᱫ ᱛᱟᱵᱚᱱ᱾ ᱱᱚᱛᱮ ᱨᱮ ᱱᱩᱭ ᱯᱩᱸᱰᱤᱡ ᱯᱮ ᱧᱮᱞᱮ ᱠᱟᱱᱟ, ᱟᱹᱰᱤ ᱮᱴᱟᱜ ᱜᱮ᱾ ᱟᱨ ᱱᱚᱣᱟ ᱠᱚᱨᱮ ᱪᱮᱫ ᱠᱚᱠᱚ ᱡᱚᱢᱟᱜ ᱠᱚᱠᱚ ᱟᱹᱠᱷᱨᱤᱧᱟ, ᱥᱴᱚᱞ ᱯᱮᱨᱮᱡ ᱟᱠᱟᱱᱟ, ᱦᱟᱡᱟᱨ ᱴᱤ ᱥᱴᱚᱞ ᱱᱚᱰᱮ᱾ ᱟᱨ ᱢᱤᱫᱴᱟᱝ ᱠᱟᱭᱤᱴ ᱤᱧ ᱫᱮᱠᱷᱟᱣ ᱦᱚᱪᱚ ᱟᱯᱮ ᱠᱟᱱᱟ, ᱦᱟᱱᱮ ᱦᱟᱱᱛᱮ ᱨᱮ᱾ ᱦᱮᱸ, ᱠᱟᱭᱤᱴ ᱢᱟᱱᱮ ᱜᱩᱰᱤ ᱠᱟᱱᱟ ᱱᱟᱜ ᱟᱵᱚ᱾ ᱟᱹᱰᱤ ᱢᱟᱨᱟᱝ ᱠᱚ ᱩᱰᱟᱹᱣ ᱠᱟᱫᱟ ᱥᱮ ᱪᱮᱫ ᱞᱮᱠᱟ ᱦᱟᱱᱮ ᱦᱟᱱᱛᱮ ᱨᱮ᱾ ᱛᱚ ᱵᱚᱭᱦᱟ ᱠᱚ, ᱢᱤᱫᱴᱟᱝ ᱱᱚᱰᱮ ᱥᱮᱱᱰ ᱥᱮ ᱵᱟᱹᱞᱤ ᱨᱮᱠᱚ ᱵᱮᱱᱟᱣ ᱟᱠᱟᱫ, ᱟᱨᱴ ᱟᱠᱟᱫ ᱠᱚ, ᱟᱹᱰᱤ ᱯᱷᱟᱭᱤᱱ᱾ AI ᱡᱩᱜᱽ ᱦᱮᱡ ᱟᱠᱟᱱᱟ, ᱟᱵᱚ ᱵᱷᱟᱭᱡᱟᱠ India global data centre hub ᱱᱟᱦᱟᱜ ᱱᱚᱰᱮ AI ᱨᱮᱱᱟᱜ ᱠᱚ ᱠᱤᱪᱷᱩ ᱜᱟᱱ ᱵᱟᱹᱞᱤ ᱨᱮᱠᱚ ᱟᱨᱴ ᱟᱠᱟᱫᱼᱟ᱾ ᱟᱹᱰᱤ ᱱᱟᱯᱟᱭ ᱜᱮ, ᱟᱹᱰᱤ ᱯᱷᱟᱭᱤᱱ, ᱟᱨ ᱟᱹᱰᱤ ᱯᱷᱟᱭᱤᱱ ᱜᱮ ᱦᱩᱭ ᱠᱟᱱᱟ᱾ ᱚᱠᱚᱭ ᱡᱟᱦᱟᱸ ᱟᱨᱴ ᱟᱠᱟᱫᱼᱟ ᱚᱱᱟ ᱟᱹᱰᱤ ᱟᱹᱰᱤ ᱛᱷᱮᱝᱠᱥ᱾ ᱛᱚᱵᱮ ᱡᱟᱦᱳᱠ, ᱱᱚᱝᱠᱟ ᱯᱮ ᱧᱮᱞ ᱠᱮᱫ ᱛᱟᱵᱚᱱᱟ, ᱟᱹᱰᱤ ᱱᱟᱯᱟᱭ ᱜᱮ᱾ ᱯᱮ ᱧᱮᱞᱮᱫ ᱠᱚᱣᱟ ᱱᱚᱰᱮ ᱠᱟᱹᱴᱤᱡ ᱠᱟᱹᱴᱤᱡ ᱴᱷᱟᱹᱠᱩᱨ ᱠᱚ ᱟᱨ ᱚᱱᱟ ᱥᱟᱶᱛᱮ ᱠᱚᱲᱟᱠᱨᱩᱛᱤ, ᱢᱟᱱᱮ ᱱᱚᱣᱟ ᱩᱰ ᱨᱮᱱ ᱠᱚ ᱵᱮᱱᱟᱣ ᱟᱠᱟᱫᱼᱟ᱾ ᱟᱹᱰᱤ ᱱᱟᱯᱟᱭ ᱜᱮᱠᱚ ᱧᱮᱞᱚᱜ ᱠᱟᱱᱟ᱾ ᱟᱹᱰᱤ ᱯᱷᱟᱭᱤᱱ ᱯᱷᱟᱭᱤᱱ ᱱᱚᱰᱮ ᱟᱨᱴ ᱠᱚᱯᱮ ᱧᱮᱞᱮᱫᱼᱟ ᱛᱟᱵᱚᱱᱟ᱾ ᱱᱚᱛᱮ ᱟᱹᱰᱤ ᱯᱷᱟᱭᱤᱱ ᱟᱵᱚ ᱥᱟᱣᱩᱛᱷ ᱨᱮᱱ ᱡᱟᱦᱟᱸᱭ ᱜᱮ ᱵᱚᱸᱜᱟ ᱠᱚ ᱟᱨ ᱚᱱᱟ ᱥᱟᱶᱛᱮ ᱟᱴᱨᱟᱠᱥᱚᱱ ᱡᱤᱱᱤᱥ ᱠᱚ ᱱᱚᱰᱮ ᱱᱚᱜᱼᱚᱭ ᱛᱚ ᱚᱱᱮ ᱰᱟᱝᱨᱟ ᱜᱟᱹᱰᱤ ᱟᱹᱰᱤ ᱱᱟᱯᱟᱭ ᱜᱮ ᱟᱨ ᱟᱹᱰᱤ ᱯᱷᱟᱭᱤᱱ ᱜᱮ ᱪᱮᱫ ᱞᱮᱠᱟ ᱪᱮᱫ ᱠᱚ ᱯᱮ ᱧᱮᱞᱮᱫ ᱛᱟᱵᱚᱱᱟ᱾ ᱛᱚ ᱵᱚᱭᱦᱟ ᱠᱚ ᱱᱟᱦᱟᱜ ᱱᱤᱛᱚᱜ ᱥᱩᱭᱤᱴ ᱠᱚᱨᱱ ᱵᱚ ᱡᱚᱢᱟ ᱱᱟᱦᱟᱜ, ᱟᱨ ᱱᱩᱭ ᱵᱩᱰᱷᱤ ᱱᱟᱦᱟᱜ ᱮᱢᱚᱜ ᱠᱟᱱᱟ ᱱᱟᱦᱟᱜ᱾ ᱟᱨ ᱢᱤᱫᱴᱟᱝ ᱱᱟᱦᱟᱜ 30 ᱴᱟᱠᱟᱭ ᱞᱟᱹᱭᱮᱜᱼᱟ, ᱱᱚᱜᱼᱚ ᱱᱚᱝᱠᱟ᱾ ᱟᱹᱰᱤ ᱯᱷᱟᱭᱤᱱ ᱜᱮ ᱵᱩᱡᱷᱟᱹᱜ ᱠᱟᱱᱟ ᱵᱩᱡᱷᱟᱹᱣ ᱢᱮᱱᱠᱷᱟᱱ ᱧᱮᱞ ᱛᱮᱦᱚᱸ ᱜᱮ, ᱡᱚᱢ ᱡᱚᱠᱷᱚᱡ ᱪᱮᱫ ᱞᱮᱠᱟ ᱵᱩᱡᱷᱟᱹᱜᱼᱟ ᱱᱟᱦᱟᱜ, ᱚᱱᱟᱜᱮ᱾ ᱴᱷᱤᱠ ᱜᱮᱭᱟ ᱛᱚᱵᱮ, ᱡᱚᱢ ᱞᱮᱜᱮ᱾ ᱛᱚ ᱵᱚᱭᱦᱟ, ᱱᱤᱛᱚᱜ ᱯᱮ ᱧᱮᱞᱮᱫ ᱛᱟᱵᱚᱱᱟ ᱟᱨᱦᱚᱸ ᱦᱤᱸᱰᱚᱞ ᱪᱮᱫ ᱞᱮᱠᱟ ᱟᱹᱪᱩᱨᱚᱜ ᱠᱟᱱᱟ᱾ ᱟᱹᱰᱤ ᱯᱷᱟᱭᱤᱱ ᱜᱮ, ᱦᱚᱲ ᱢᱟᱱᱮ ᱦᱩᱨᱤ ᱵᱤᱠᱚᱞ ᱦᱩᱨᱤ ᱛᱮᱠᱚ ᱦᱩᱞ ᱵᱩᱞ ᱪᱟᱵᱟ ᱟᱠᱟᱱᱟ ᱫᱚᱢᱮ᱾ ᱟᱹᱰᱤ ᱯᱷᱟᱭᱤᱱ ᱜᱮ ᱢᱤᱫᱴᱟᱝ ᱱᱤᱛᱚᱜ ᱨᱮᱱᱟᱜ ᱚᱠᱟ ᱥᱤᱱᱟᱨᱤ ᱥᱮ ᱟᱹᱰᱤ ᱯᱷᱟᱭᱤᱱ ᱜᱮ ᱧᱮᱞᱚᱜ ᱠᱟᱱᱟ, ᱯᱮ ᱧᱮᱞᱮᱜᱼᱟ᱾ ᱟᱨ ᱦᱚᱲ ᱢᱟ ᱜᱩᱫᱩᱞ ᱜᱩᱫᱩᱞ ᱟᱹᱰᱤ ᱢᱟᱱᱮ ᱯᱩᱨᱟᱹ ᱯᱮᱨᱮᱡ ᱪᱟᱵᱟ ᱟᱠᱟᱱᱟ ᱠᱚ᱾ ᱱᱚᱛᱮ ᱦᱚᱸ ᱚᱱᱠᱟ ᱜᱮ ᱟᱨ ᱱᱟᱛᱮ ᱦᱚᱸ ᱚᱱᱠᱟ ᱜᱮ᱾ ᱟᱹᱰᱤ ᱱᱟᱯᱟᱭ ᱜᱮ, ᱢᱮᱱᱠᱷᱟᱱ ᱟᱨ ᱵᱟᱹᱲᱛᱤ ᱪᱮᱫ ᱠᱚ ᱫᱮᱠᱷᱟᱣᱟ, ᱟᱹᱰᱤ ᱯᱷᱟᱭᱤᱱ ᱜᱮ ᱱᱚᱰᱮᱱᱟᱜ ᱱᱤᱛᱚᱜ ᱚᱠᱟ ᱥᱤᱱᱟᱨᱤ ᱴᱟᱜ ᱟᱹᱰᱤ ᱯᱷᱟᱭᱤᱱ ᱜᱮ ᱧᱮᱞᱚᱜ ᱠᱟᱱᱟ᱾ ᱛᱚ ᱵᱚᱭᱦᱟ ᱠᱚ, ᱱᱤᱛᱚᱜ ᱟᱭᱥᱠᱨᱤᱢ ᱵᱚ ᱡᱚᱢ ᱡᱚᱜᱟ, ᱡᱟᱦᱟᱸ ᱢᱤᱫᱴᱮᱱ ᱠᱷᱚᱱ ᱵᱟᱨᱭᱟ, ᱡᱟᱦᱟᱸ ᱜᱮ 10-20 ᱴᱟᱠᱟ ᱛᱮ ᱡᱟᱦᱟᱸ ᱧᱟᱢᱚᱜ ᱠᱟᱱᱟ᱾ ᱟᱨ ᱦᱚᱲ ᱠᱚ ᱫᱚᱢᱮ ᱟᱹᱰᱤ ᱠᱚ ᱮᱱᱡᱚᱭᱮᱫ ᱛᱟᱵᱚᱱᱟ᱾ ᱟᱹᱰᱤ ᱮᱱᱟᱝ ᱵᱚ ᱡᱚᱢ ᱠᱮᱜᱼᱟ ᱥᱩᱭᱤᱴ ᱠᱚᱨᱱ, ᱱᱤᱛᱚᱜ ᱟᱭᱥᱠᱨᱤᱢ ᱵᱚ ᱡᱚᱢᱟ᱾ ᱟᱨ ᱮᱱᱟᱝ ᱦᱚᱸ ᱵᱚ ᱡᱚᱢ ᱵᱟᱲᱟ ᱠᱮᱫ ᱜᱮᱭᱟ᱾ ᱢᱤᱫᱴᱟᱝ ᱯᱮ ᱧᱮᱞ ᱞᱮᱜᱼᱟ, ᱢᱤᱫᱴᱟᱝ ᱡᱟᱭᱜᱟ ᱨᱮ ᱩᱞᱤ ᱫᱟᱜ ᱠᱚ ᱵᱷᱟᱨᱟᱲᱮᱱ ᱛᱮ ᱚᱸᱰᱮ ᱵᱚ ᱡᱚᱢ ᱵᱟᱲᱟ ᱠᱮᱜᱼᱟ ᱱᱚᱣᱟ ᱩᱞ᱾ ᱛᱚ ᱵᱚᱭᱦᱟ ᱯᱮ ᱧᱮᱞᱮᱜᱼᱟ, ᱱᱚᱜᱼᱚᱭ ᱱᱚᱣᱟ ᱜᱮ ᱱᱤᱛᱚᱜ ᱵᱚ ᱮᱱᱡᱚᱭ ᱵᱟᱲᱟ ᱡᱚᱜᱟ ᱟᱫᱚ ᱨᱮᱭᱟᱲ ᱨᱮᱭᱟᱲ ᱨᱮ᱾ ᱟᱫᱚ ᱵᱚᱭᱦᱟ ᱠᱚ, ᱱᱚᱜᱼᱚᱭ ᱟᱭᱥᱠᱨᱤᱢ ᱵᱚ ᱡᱚᱢ ᱡᱚᱜᱟ, ᱨᱮᱭᱟᱲ ᱨᱮᱭᱟᱲ ᱯᱩᱨᱟᱹ ᱢᱚᱡᱟ ᱵᱚ ᱪᱟᱠᱷᱟ ᱡᱚᱜ ᱞᱟᱹᱜᱤᱫ ᱟᱨ ᱠᱮ ᱵᱤᱪ ᱫᱷᱟᱨᱮ ᱨᱮ ᱟᱹᱰᱤ ᱯᱷᱟᱭᱤᱱ ᱜᱮ᱾ ᱛᱚᱵᱮ ᱯᱷᱟᱭᱤᱱ ᱜᱮ ᱵᱩᱡᱷᱟᱹᱜ ᱠᱟᱱᱟ᱾ ᱟᱨ ᱱᱤᱦᱟᱹᱛ ᱮᱱᱡᱚᱭ ᱜᱮ ᱫᱚᱨᱠᱟᱨᱚᱜ ᱠᱟᱱᱟ, ᱪᱮᱫᱟᱜ ᱢᱟᱱᱮ ᱱᱚᱰᱮ ᱩᱱᱟᱹᱜ ᱢᱟᱨᱟᱝ ᱢᱮᱞᱟ ᱵᱚ ᱦᱮᱡ ᱟᱠᱟᱱᱟ, ᱟᱭᱥᱠᱨᱤᱢ ᱱᱤᱦᱟᱹᱛ ᱚᱱᱟ ᱵᱚ ᱡᱚᱢ ᱠᱮᱜᱼᱟ, ᱟᱹᱰᱤ ᱟᱲᱟᱜ ᱠᱚ ᱫᱚᱢᱮ, ᱟᱨ ᱚᱱᱟ ᱥᱟᱶᱛᱮ ᱱᱤᱛᱚᱜ ᱨᱮᱭᱟᱲᱟᱜ ᱵᱚ ᱡᱚᱢᱟ, ᱞᱟᱡ ᱠᱚ ᱴᱷᱟᱱᱰᱟ ᱡᱚᱜᱚᱜ ᱛᱟᱵᱚᱱᱟ᱾ ᱠᱚ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱯᱮ ᱠᱚᱢᱮᱱᱴ ᱛᱟᱵᱚᱱᱟ, ᱟᱨ ᱡᱚᱛᱚᱧ ᱫᱮᱠᱷᱟᱣᱟᱫ ᱯᱮᱭᱟ᱾ ᱟᱨ ᱡᱟᱦᱳᱠ, ᱟᱹᱰᱤ ᱨᱟᱹᱥᱠᱟᱹ ᱯᱮ ᱵᱩᱡᱷᱟᱹᱣ ᱟᱠᱟᱫ ᱛᱟᱵᱚᱱᱟ, ᱟᱨ ᱱᱟᱯᱟᱭ ᱜᱮ᱾ ᱛᱚᱵᱮ ᱠᱷᱟᱱ ᱛᱮᱦᱮᱧᱟᱜ ᱵᱞᱚᱜ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱛᱚᱵᱮ ᱟᱹᱞᱤᱧ ᱯᱟᱦᱴᱟ ᱥᱮᱱ ᱠᱷᱚᱱ ᱡᱚᱦᱟᱨ ᱜᱮ, ᱢᱟ ᱛᱚᱵᱮ ᱡᱚᱦᱟᱨ ᱜᱮ᱾